ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚᱞᱮ ᱦᱮᱡ ᱟᱠᱟᱱᱟ ᱥᱟᱹᱲᱤ ᱫᱚᱠᱟᱱ᱾ ᱚᱱᱟ ᱯᱷᱟᱸᱠᱟ ᱨᱮ ᱢᱮᱱᱟᱜᱼᱟ ᱥᱮ, ᱱᱚᱣᱟ ᱠᱚᱫᱚ ᱥᱮᱞ ᱠᱚ ᱟᱲᱟᱜ ᱟᱠᱟᱫᱟ ᱟᱨᱠᱤ, ᱢᱟᱱᱮ ᱢᱟᱨᱮ ᱡᱤᱱᱤᱥ ᱠᱟᱱ ᱛᱟᱠᱚᱣᱟ ᱢᱚᱱᱮ ᱦᱚᱭ, ᱡᱚᱛᱚᱴᱟ ᱥᱚᱢᱵᱷᱚᱵ᱾ ᱢᱟᱨᱮ ᱡᱤᱱᱤᱥ ᱵᱚᱞᱛᱮ ᱢᱟᱨᱮ ᱠᱟᱱ ᱛᱟᱠᱚᱣᱟ, ᱢᱟᱨᱮ ᱢᱟᱱᱮ ᱤᱭᱩᱡᱽ ᱡᱤᱱᱤᱥ ᱫᱚ ᱵᱟᱝ ᱠᱟᱱᱟ, ᱢᱟᱨᱮᱭᱟᱜ ᱠᱟᱱᱟ ᱟᱨᱠᱤ, ᱢᱟᱱᱮ ᱢᱟᱨᱮ ᱠᱟᱱ ᱛᱟᱠᱚᱣᱟ᱾ ᱡᱟᱭᱦᱳᱠ, ᱦᱚᱸᱜᱼᱚᱭ ᱫᱚᱠᱟᱱ ᱥᱮᱫ ᱞᱮ ᱵᱚᱞᱚᱱ ᱠᱟᱱᱟ᱾ ᱟᱨ ᱟᱞᱮ ᱞᱮ ᱦᱮᱡ ᱟᱠᱟᱱᱟ, ᱢᱟᱱᱮ ᱵᱟᱵᱟ ᱟᱡ ᱦᱚᱯᱚᱱᱮ ᱦᱟᱛᱟᱣ ᱟᱞᱮ ᱠᱟᱱᱟ ᱜᱮᱸᱫᱟᱜ ᱠᱚ ᱵᱟᱦᱟ ᱦᱚᱛᱮᱡ ᱛᱮ᱾ ᱟᱨ ᱱᱚᱜᱼᱚᱭ ᱚᱸᱰᱮ ᱢᱤᱫᱴᱮᱱ ᱯᱮ ᱧᱮᱧᱟᱢ ᱠᱮᱫᱟ ᱨᱩᱢ, ᱚᱸᱰᱮ ᱦᱚᱸ ᱮᱠᱫᱚᱢ ᱟᱹᱰᱤ ᱩᱥᱛᱟᱹᱨ ᱢᱮᱱᱟᱜᱼᱟ ᱡᱟᱢᱟ ᱯᱮᱱᱴ, ᱦᱮᱱᱟ ᱛᱷᱮᱱᱟ ᱟᱹᱰᱤ ᱩᱥᱛᱟᱹᱨ᱾ ᱟᱨ ᱱᱚᱸᱰᱮ ᱢᱮᱱᱟᱜᱼᱟ ᱥᱩᱫᱷᱩ ᱠᱩᱲᱤ ᱜᱤᱫᱽᱨᱟᱹᱣᱟᱜ, ᱢᱟᱱᱮ ᱯᱨᱚᱪᱩᱨ ᱥᱴᱚᱠ, ᱯᱨᱚᱪᱩᱨ, ᱯᱨᱚᱪᱩᱨ, ᱢᱟᱱᱮ ᱡᱷᱚᱛᱚ ᱨᱚᱠᱚᱢᱟᱜ ᱜᱮ ᱢᱮᱱᱟᱜᱼᱟ᱾ ᱢᱟᱱᱮ ᱱᱚᱣᱟ ᱫᱚ ᱢᱤᱫᱴᱮᱱ ᱟᱹᱛᱩ ᱨᱮ ᱠᱟᱱᱟ, ᱠᱤᱱᱛᱩ ᱟᱹᱛᱩ ᱨᱮ ᱦᱩᱭ ᱠᱟᱛᱮ ᱪᱮᱫ ᱦᱩᱭᱩᱜᱼᱟ, ᱡᱷᱚᱛᱚ ᱠᱤᱪᱷᱩ ᱜᱮ ᱧᱟᱢᱚᱜᱼᱟ ᱱᱚᱸᱰᱮ᱾ ᱚᱱᱮ ᱯᱮ ᱧᱮᱞ ᱮᱫᱟ ᱜᱟᱫᱟ ᱜᱟᱫᱟ ᱜᱮᱸᱫᱟᱜ, ᱟᱹᱰᱤ ᱩᱥᱛᱟᱹᱨ ᱱᱚᱸᱰᱮ ᱜᱮᱸᱫᱟᱜ ᱢᱮᱱᱟᱜᱼᱟ᱾ ᱱᱚᱸᱰᱮ ᱫᱚ ᱠᱷᱟᱹᱞᱤ ᱠᱩᱲᱤ ᱜᱤᱫᱽᱨᱟᱹᱣᱟᱜ ᱜᱮᱸᱫᱟᱜ ᱜᱮ᱾ ᱟᱨ ᱱᱚᱜᱼᱚᱭ ᱱᱚᱸᱰᱮ ᱟᱞᱮ ᱫᱚ ᱯᱟᱹᱧᱪᱤ ᱜᱮᱸᱫᱟᱜ ᱯᱳᱭᱞᱳ ᱞᱮ ᱯᱟᱸᱡᱟᱭᱮᱫ ᱛᱟᱦᱮᱸᱫ, ᱯᱟᱹᱧᱪᱤ ᱜᱮᱸᱫᱟᱜ ᱞᱟᱛᱟᱨ ᱨᱮ ᱵᱟᱹᱱᱩᱜᱼᱟ, ᱤᱱᱟᱹ ᱦᱚᱛᱮᱡ ᱛᱮ ᱪᱮᱛᱟᱱ ᱞᱮ ᱦᱮᱡ ᱟᱠᱟᱱᱟ᱾ ᱟᱨ ᱱᱚᱸᱰᱮ ᱠᱚᱲᱟ ᱜᱤᱫᱽᱨᱟᱹ ᱜᱮᱧᱡᱤ ᱠᱚ, ᱡᱟᱢᱟ ᱠᱚ ᱢᱮᱱᱟᱜᱼᱟ, ᱯᱟᱹᱧᱪᱤ ᱜᱮᱸᱫᱟᱜ ᱫᱷᱩᱛᱤ ᱳᱭ ᱟᱨᱠᱤ, ᱚᱱᱟ ᱠᱚ ᱢᱮᱱᱟᱜᱼᱟ ᱱᱚᱸᱰᱮ᱾ ᱱᱚᱣᱟ ᱨᱩᱢ ᱨᱮᱫᱚ ᱠᱷᱟᱹᱞᱤ ᱠᱚᱲᱟ ᱜᱤᱫᱽᱨᱟᱹᱣᱟᱜ᱾ ᱢᱟᱱᱮ ᱜᱟᱫᱟ ᱡᱟᱢᱟ ᱯᱮᱱᱴ ᱢᱮᱱᱟᱜᱼᱟ, ᱟᱨ ᱚᱱᱛᱮ ᱠᱷᱚᱱᱮ ᱟᱹᱜᱩᱣᱟᱞᱮ ᱠᱟᱱᱟ ᱯᱟᱹᱧᱪᱤ ᱜᱮᱸᱫᱟᱜ ᱟᱨ ᱫᱷᱩᱛᱤ ᱦᱚᱸ ᱢᱮᱱᱟᱜ ᱛᱟᱭᱟ, ᱫᱷᱩᱛᱤ ᱫᱚ ᱯᱚᱨᱮ ᱛᱮᱞᱮ ᱦᱟᱛᱟᱣ ᱠᱮᱫᱟ᱾ ᱱᱚᱜᱼᱚᱭ ᱱᱚᱣᱟ ᱯᱟᱹᱧᱪᱤ ᱜᱮᱸᱫᱟᱜ ᱠᱚ᱾ ᱟᱨ ᱠᱩᱞᱤᱧ ᱠᱟᱱ ᱛᱟᱦᱮᱸᱫ, "ᱵᱷᱤᱰᱤᱭᱳᱭᱮᱫ ᱫᱚᱢ, ᱪᱮᱫᱟᱜ ᱮᱢ ᱵᱷᱤᱰᱤᱭᱳᱫᱟ, ᱚᱲᱟᱜ ᱮᱢ ᱩᱫᱩᱜ ᱟᱠᱚᱣᱟ?" ᱟᱫᱚᱧ ᱞᱟᱹᱭᱫᱟ, "ᱵᱟᱝ, ᱢᱤᱫᱴᱮᱱ ᱪᱮᱱᱮᱞ ᱢᱮᱱᱟᱜ ᱛᱤᱧᱟᱹ ᱪᱷᱳᱴᱳ ᱠᱚᱨᱮ, ᱤᱱᱟᱹᱨᱮ ᱵᱷᱤᱰᱤᱭᱳ ᱠᱚᱧ ᱟᱲᱟᱜ ᱵᱟᱲᱟᱭᱟ, ᱤᱱᱟᱹ ᱦᱚᱛᱮᱡ ᱛᱮᱜᱮᱧ ᱵᱷᱤᱰᱤᱭᱳᱫᱟ᱾" ᱟᱫᱚᱭ ᱞᱟᱹᱭᱫᱟ, "ᱳ᱾" ᱢᱟᱱᱮ ᱡᱷᱚᱛᱚ ᱦᱚᱲᱜᱮ ᱫᱚᱠᱟᱱ ᱨᱮ ᱪᱟᱞᱟᱣ ᱞᱮᱠᱷᱟᱱ ᱡᱩᱫᱤᱢ ᱵᱷᱤᱰᱤᱭᱳ, ᱠᱩᱞᱤ ᱢᱮᱜᱮᱭᱟᱭ ᱛᱚ᱾ ᱟᱡ ᱦᱚᱸ ᱢᱚᱱᱮ ᱠᱮᱫᱟᱭ ᱡᱟᱹᱱᱤᱡ ᱪᱮᱫᱟᱜ ᱵᱷᱤᱰᱤᱭᱳ ᱫᱟ, ᱵᱷᱟᱞᱟ ᱠᱩᱞᱤᱭᱮ ᱜᱤᱧ, ᱤᱱᱟᱹ ᱦᱚᱛᱮᱡ ᱛᱮ ᱠᱩᱞᱤ ᱠᱤᱫᱤᱧᱟ, ᱢᱮᱛᱟᱫᱤᱧ ᱦᱚᱸᱜᱼᱚ ᱱᱚᱣᱟ ᱠᱷᱟᱹᱛᱤᱨ ᱛᱮ᱾ ᱟᱨ ᱱᱚᱜᱼᱚᱭ ᱯᱟᱹᱧᱪᱤ ᱜᱮᱸᱫᱟᱜ ᱞᱮ ᱵᱟᱪᱷᱟᱣ ᱮᱫᱟ, ᱢᱟᱱᱮ ᱫᱚᱢᱮ, ᱫᱚᱢᱮ, ᱫᱚᱢᱮ ᱡᱤᱱᱤᱥ ᱢᱮᱱᱟᱜᱼᱟ ᱡᱮ ᱵᱟᱹᱱᱩᱜᱼᱟ ᱛᱟ ᱫᱚ ᱵᱟᱝ᱾ ᱟᱨ ᱱᱚᱣᱟ ᱠᱚ ᱢᱚᱫᱽᱫᱷᱮ ᱨᱮᱜᱮᱞᱮ ᱵᱟᱪᱷᱟᱣ ᱠᱮᱫᱟ᱾ ᱟᱨ ᱚᱲᱟᱜ ᱨᱮ ᱪᱟᱞᱟᱣ ᱠᱟᱛᱮᱧ ᱩᱫᱩᱜ ᱟᱯᱮᱭᱟ ᱪᱮᱫ ᱠᱚᱞᱮ ᱦᱟᱛᱟᱣ ᱠᱮᱫᱟ᱾ ᱢᱟᱱᱮ ᱱᱤᱛᱚᱜ ᱫᱚ ᱩᱱᱟᱹᱜ ᱩᱫᱩᱜ ᱥᱚᱢᱵᱷᱚᱵ ᱵᱟᱝ ᱠᱟᱱᱟ᱾ ᱟᱨ ᱮᱛᱚ ᱫᱚᱠᱟᱱ ᱨᱮ ᱵᱷᱤᱲ, ᱪᱮᱫ ᱤᱧ ᱢᱮᱛᱟ ᱯᱮᱭᱟ, ᱯᱨᱚᱪᱩᱨ ᱵᱷᱤᱲ᱾ ᱟᱞᱮ ᱪᱟᱞᱟᱣ ᱯᱚᱨᱮ ᱫᱚ ᱟᱨᱦᱚᱸ ᱫᱚᱢᱮ ᱵᱷᱤᱲ ᱠᱟᱱᱟ, ᱮᱢᱱᱤ ᱛᱮᱜᱮ ᱛᱟᱨᱟᱥᱤᱧ ᱞᱮ ᱪᱟᱞᱟᱣ ᱠᱟᱱᱟ ᱥᱮ᱾ ᱟᱨ ᱱᱚᱜᱼᱚᱭ ᱱᱚᱸᱰᱮ ᱫᱚ ᱥᱩᱛᱟᱹᱢ ᱜᱮᱸᱫᱟᱜ ᱞᱮ ᱵᱟᱪᱷᱟᱣ ᱮᱫᱟ, ᱥᱩᱛᱟᱹᱢ ᱜᱮᱸᱫᱟᱜ ᱞᱮ ᱦᱟᱛᱟᱣ ᱞᱟᱹᱜᱤᱫ᱾ ᱱᱚᱜᱼᱚᱭ ᱪᱚᱞᱚ ᱚᱲᱟᱜ ᱨᱮ ᱪᱟᱞᱟᱣ ᱠᱟᱛᱮᱧ ᱩᱫᱩᱜ ᱟᱯᱮᱭᱟ ᱪᱮᱫ ᱠᱚᱞᱮ ᱦᱟᱛᱟᱣ ᱠᱮᱫᱟ᱾ ᱡᱟᱹᱯᱤᱫ ᱢᱮ, ᱡᱟᱹᱯᱤᱫ ᱢᱮ᱾ ᱵᱟᱨ ᱵᱮᱜᱽ ᱞᱮ ᱵᱟᱡᱟᱨ ᱟᱠᱟᱫᱟ᱾ ᱮᱱᱟᱱ ᱵᱟᱡᱟᱨ ᱞᱮ ᱪᱟᱞᱟᱣ ᱞᱮᱱᱟ ᱥᱮ ᱩᱫᱩᱜᱟᱜ ᱯᱮ ᱛᱟᱦᱮᱸᱫ᱾ ᱛᱚ ᱪᱮᱫ ᱠᱚᱞᱮ ᱦᱟᱛᱟᱣ ᱠᱟᱫᱟ ᱚᱱᱟ ᱫᱚ ᱵᱟᱹᱧ ᱩᱫᱩᱜ ᱠᱟᱜ ᱯᱮᱭᱟ᱾ ᱩᱱᱟᱹᱜ ᱵᱷᱤᱲ ᱛᱮᱦᱮᱧ ᱫᱚᱠᱟᱱ, ᱡᱟ ᱵᱷᱤᱲ, ᱟᱨ ᱩᱱᱟᱹᱜ ᱵᱷᱤᱰᱤᱭᱳ ᱵᱟᱹᱧ ᱠᱚᱨᱟᱣ ᱠᱟᱫᱟ᱾ ᱫᱚᱢᱮ ᱵᱷᱤᱲ, ᱟᱹᱰᱤ ᱜᱷᱟᱹᱲᱤᱡ ᱯᱚᱨᱮ ᱞᱮ ᱦᱮᱡ ᱟᱠᱟᱱᱟ᱾ ᱚᱱᱟ ᱠᱚᱜᱮᱧ ᱩᱫᱩᱜ ᱟᱯᱮᱭᱟ ᱪᱮᱫ ᱠᱚᱞᱮ ᱦᱟᱛᱟᱣ ᱠᱟᱫᱟ, ᱮᱠᱫᱚᱢ ᱟᱹᱰᱤ ᱩᱥᱛᱟᱹᱨ ᱡᱤᱱᱤᱥ᱾ ᱚ, ᱱᱚᱣᱟᱴᱟᱜ ᱫᱚ ᱵᱟᱝ ᱠᱟᱱᱟ, ᱱᱚᱣᱟ ᱢᱟᱨᱟᱝ ᱵᱷᱟᱹᱭᱟᱜ ᱵᱮᱜᱽ ᱠᱟᱱᱟ᱾ ᱦᱟᱱᱮᱧ ᱟᱹᱜᱩ ᱠᱟᱫᱟ᱾ ᱱᱚᱣᱟᱴᱟᱜ ᱡᱤᱱᱤᱥ, ᱱᱚᱣᱟᱴᱤᱡ ᱵᱮᱜᱽ ᱫᱚ ᱵᱟᱝ ᱠᱟᱱᱟ, ᱟᱨ ᱱᱚᱣᱟᱴᱤᱡ ᱵᱮᱜᱽ ᱨᱮ ᱢᱮᱱᱟᱜᱼᱟ᱾ ᱢᱟᱱᱮ ᱵᱟᱨ ᱵᱮᱜᱽ ᱛᱚ ᱵᱟᱨ ᱵᱮᱜᱽ ᱜᱮ᱾ ᱟᱨ ᱯᱟᱹᱧᱪᱤ ᱞᱮ ᱦᱟᱛᱟᱣ ᱠᱟᱫᱟ ᱵᱮᱥᱤᱨ ᱵᱷᱟᱜᱽ᱾ ᱱᱚᱣᱟ ᱵᱮᱜᱽ ᱨᱮᱫᱚ ᱯᱩᱨᱟᱹ ᱯᱟᱹᱧᱪᱤ ᱨᱮᱱᱟᱜ ᱥᱮᱴ, ᱫᱷᱩᱛᱤ, ᱜᱮᱸᱫᱟᱜ᱾ ᱱᱚᱣᱟ ᱢᱤᱫᱴᱮᱡ ᱯᱟᱹᱧᱪᱤ, ᱱᱤᱭᱟᱹ ᱫᱚ ᱦᱩᱭᱩᱜ ᱠᱟᱱᱟ ᱚᱠᱚᱭ ᱞᱟᱹᱜᱤᱫ? ᱵᱟᱵᱟ ᱟᱡ ᱵᱩᱰᱤ ᱞᱟᱹᱜᱤᱫ᱾ ᱱᱤᱭᱟᱹ ᱠᱩᱥᱤ ᱠᱟᱭᱫᱟ, ᱱᱤᱭᱟᱹ ᱴᱷᱮᱱᱮ ᱦᱟᱛᱟᱣ ᱠᱟᱫᱟ᱾ ᱟᱨ ᱱᱤᱭᱟᱹ ᱢᱤᱫᱴᱮᱱ, ᱱᱤᱭᱟᱹ ᱫᱚ ᱦᱩᱭᱩᱜ ᱠᱟᱱᱟ ᱟᱞᱮᱭᱤᱡ ᱢᱤᱫᱴᱮᱱ ᱵᱷᱟᱜᱽᱱᱤ, ᱩᱱᱤ ᱞᱟᱹᱜᱤᱫ ᱞᱮ ᱦᱟᱛᱟᱣ ᱠᱟᱫᱟ᱾ ᱟᱨ ᱱᱤᱭᱟᱹ ᱢᱤᱫᱴᱮᱱ ᱜᱮᱸᱫᱟᱜ, ᱱᱤᱭᱟᱹ ᱢᱤᱫᱴᱮᱱ ᱵᱷᱟᱜᱽᱱᱤ ᱞᱟᱹᱜᱤᱫ᱾ ᱩᱱᱠᱤᱱ ᱢᱟᱱᱮ ᱱᱚᱣᱟ ᱟᱨ ᱱᱚᱣᱟ ᱱᱩᱠᱤᱱ ᱫᱚ ᱵᱚᱭᱦᱟ ᱠᱟᱱᱟ ᱠᱤᱱ, ᱩᱱᱠᱤᱱ ᱞᱮ ᱦᱟᱛᱟᱣ ᱟᱠᱟᱫ ᱠᱤᱱᱟ᱾ ᱢᱟᱱᱮ ᱵᱟᱵᱟ, ᱱᱩᱠᱤᱱ ᱡᱟᱦᱟᱸᱭ ᱤᱧ ᱨᱮᱱ ᱵᱷᱟᱜᱽᱱᱤ ᱠᱤᱱ ᱦᱩᱭᱩᱜᱼᱟ, ᱩᱱᱠᱤᱱ ᱵᱟᱵᱟ ᱟᱡ ᱵᱩᱰᱤ ᱟᱹᱰᱤ ᱫᱤᱱ ᱨᱮᱠᱤᱱ ᱟᱵᱫᱟᱨ ᱟᱫᱮ ᱛᱟᱦᱮᱸᱫ ᱡᱮ ᱯᱟᱹᱧᱪᱤ ᱜᱮᱸᱫᱟᱜ ᱦᱟᱛᱟᱣ ᱟᱹᱞᱤᱧ ᱢᱮ ᱢᱮᱱᱛᱮ᱾ ᱟᱨ ᱱᱤᱭᱟᱹ ᱫᱷᱟᱣ ᱮ ᱦᱟᱛᱟᱣ ᱟᱹᱠᱤᱱ ᱠᱟᱱᱟ᱾ ᱞᱟᱦᱟ ᱵᱟᱨ ᱫᱤᱱ ᱡᱟᱭ ᱠᱤᱱ ᱢᱮᱛᱟᱫᱮ ᱛᱟᱦᱮᱸᱫ, ᱩᱱ ᱥᱚᱢᱚᱭ ᱵᱟᱭ ᱦᱟᱛᱟᱣ ᱟᱠᱟᱫ ᱠᱤᱱᱟ᱾ ᱟᱨ ᱯᱮᱭᱟ ᱜᱮᱸᱫᱟᱜ ᱢᱮᱱᱟᱜᱼᱟ᱾ ᱫᱷᱩᱛᱤ ᱠᱟᱱᱟ, ᱜᱮᱸᱫᱟᱜ ᱤᱧ ᱞᱟᱹᱭᱫᱟ᱾ ᱯᱮᱭᱟ ᱫᱷᱩᱛᱤ, ᱢᱤᱫᱴᱮᱡ ᱫᱚ ᱤᱧ ᱵᱷᱟᱹᱭ, ᱢᱤᱫᱴᱮᱡ ᱫᱚ ᱵᱟᱵᱟ ᱟᱡ ᱠᱟᱠᱩ ᱦᱚᱯᱚᱱ, ᱟᱡ ᱦᱚᱯᱚᱱ ᱞᱟᱹᱜᱤᱫ, ᱟᱨ ᱢᱤᱫᱴᱮᱡ ᱫᱚ ᱚᱠᱚᱭ ᱞᱟᱹᱜᱤᱫ ᱪᱮ ᱵᱟᱹᱧ ᱵᱩᱡᱽ ᱫᱟ᱾ ᱵᱟᱵᱟ ᱟᱡ ᱵᱟᱵᱟ ᱞᱟᱹᱜᱤᱫ ᱥᱮ ᱚᱠᱚᱭ ᱞᱟᱹᱜᱤᱫ ᱠᱤ ᱡᱟᱹᱱᱤ ᱪᱚ, ᱤᱧ ᱦᱚᱸ ᱵᱟᱹᱧ ᱵᱟᱲᱟᱭᱟ᱾ ᱛᱚ ᱯᱮᱭᱟ ᱫᱷᱩᱛᱤ᱾ ᱢᱟᱨᱟᱝ ᱵᱷᱟᱹᱭᱟᱜ ᱜᱮᱸᱫᱟᱜ ᱫᱚ, ᱟᱨ ᱱᱚᱰᱮ ᱢᱟᱨᱟᱝ ᱵᱷᱟᱹᱭᱟᱜ ᱜᱮᱸᱫᱟᱜ ᱫᱚ᱾ ᱩᱞᱴᱟᱹ ᱯᱟᱞᱴᱟᱧ ᱢᱮᱛᱟ ᱯᱮ ᱠᱟᱱᱟ ᱡᱟᱹᱱᱤᱡ᱾ ᱟᱨ ᱱᱚᱜᱼᱚ ᱱᱚᱣᱟ ᱴᱷᱮᱱ ᱢᱤᱫᱴᱮᱱ, ᱱᱤᱭᱟᱹ ᱫᱚ ᱢᱟᱹᱥᱤ ᱦᱟᱱᱦᱟᱨᱤᱧ, ᱩᱱᱤ ᱞᱮ ᱦᱟᱛᱟᱣ ᱠᱟᱣᱫᱮᱭᱟ᱾ ᱢᱟᱱᱮ ᱯᱟᱹᱧᱪᱤ ᱯᱚᱱᱭᱟ ᱜᱮᱸᱫᱟᱜ ᱞᱮ ᱦᱟᱛᱟᱣ ᱠᱟᱫᱟ, ᱯᱮᱭᱟ ᱫᱷᱩᱛᱤ᱾ ᱟᱨ ᱤᱧ ᱦᱚᱸ ᱯᱟᱹᱧᱪᱤ ᱜᱮᱸᱫᱟᱜ ᱦᱟᱛᱟᱣ ᱢᱮᱱᱛᱮ ᱜᱤᱧ ᱪᱟᱞᱟᱣ ᱞᱮᱱᱟ, ᱠᱤᱱᱛᱩ ᱯᱟᱹᱧᱪᱤ ᱜᱮᱸᱫᱟᱜ ᱵᱟᱹᱧ ᱠᱩᱥᱤ ᱠᱟᱣᱫᱟ᱾ ᱤᱱᱟᱹ ᱦᱚᱛᱮᱡ ᱛᱮ ᱤᱧ ᱫᱚ ᱚᱱᱟᱧ ᱦᱟᱛᱟᱣ ᱠᱟᱫᱟ᱾ ᱢᱟᱱᱮ ᱯᱟᱹᱧᱪᱤ ᱞᱮᱠᱟ ᱜᱮ, ᱱᱚᱣᱟ ᱫᱚ ᱵᱮᱥ ᱴᱷᱤᱠ ᱞᱟᱹᱵᱤᱫ ᱜᱮᱭᱟ ᱟᱨᱠᱤ, ᱵᱟᱵᱟ ᱦᱮᱢ ᱯᱚᱠᱠᱷᱮ ᱫᱚ᱾ ᱢᱟᱱᱮ ᱵᱟᱝ ᱜᱩᱸᱡᱽᱲᱟᱹᱜᱼᱟ, ᱵᱟᱝ ᱤᱭᱟᱹᱜᱼᱟ, ᱞᱟᱹᱵᱤᱫ ᱜᱮᱭᱟ ᱵᱮᱥ ᱴᱷᱤᱠ᱾ ᱟᱨ ᱚᱱᱟ ᱠᱚᱜᱮ ᱜᱮᱸᱫᱟᱜ ᱫᱚ᱾ ᱟᱨ ᱡᱟᱢᱟ ᱠᱚᱧ ᱩᱫᱩᱜ ᱟᱯᱮᱭᱟ᱾ ᱡᱟᱢᱟ ᱠᱚ᱾ ᱤᱧ ᱢᱤᱫᱴᱮᱡ ᱵᱞᱟᱣᱩᱡᱽ ᱤᱧ ᱦᱟᱛᱟᱣ ᱠᱟᱱ ᱜᱮᱭᱟ, ᱱᱚᱣᱟ ᱥᱟᱹᱲᱤ ᱢᱮᱪᱤᱝ ᱢᱤᱫᱴᱮᱱ᱾ ᱟᱨ ᱱᱤᱭᱟᱹ ᱫᱚ ᱦᱩᱭᱩᱜ ᱠᱟᱱᱟ ᱵᱟᱵᱟ ᱟᱡ ᱵᱩᱰᱤ ᱞᱟᱹᱜᱤᱫ᱾ ᱟᱡ ᱦᱚᱸ ᱥᱟᱹᱲᱤ ᱢᱮᱪᱤᱝ ᱜᱮ ᱦᱟᱛᱟᱣ ᱠᱟᱫᱟᱭ, ᱥᱟᱥᱟᱝ ᱥᱟᱥᱟᱝ ᱮ ᱦᱟᱛᱟᱣ ᱠᱟᱫᱟ, ᱛᱚ ᱥᱟᱥᱟᱝ ᱢᱮᱥᱟ ᱟᱨᱟᱜ ᱢᱤᱫᱚᱜ ᱛᱟᱭᱟ, ᱠᱚᱢᱞᱟ ᱵᱞᱟᱣᱩᱡᱽ ᱠᱟᱱᱟ᱾ ᱟᱨ ᱱᱤᱭᱟᱹ ᱫᱚ ᱦᱩᱭᱩᱜ ᱠᱟᱱᱟ ᱥᱳᱱᱟ ᱞᱟᱹᱜᱤᱫ ᱯᱟᱧᱡᱟᱵᱤ᱾ ᱟᱹᱰᱤ ᱫᱤᱱ ᱠᱷᱚᱱ ᱞᱮ ᱢᱚᱱᱮᱭᱮᱫᱟ ᱦᱟᱛᱟᱣᱟᱭᱟᱞᱮ, ᱦᱟᱛᱟᱣᱟᱭᱟᱞᱮ ᱯᱟᱧᱡᱟᱵᱤ᱾ ᱵᱚᱲᱚᱜ ᱛᱟᱭᱟ, ᱵᱚᱲᱚ ᱥᱟᱭᱤᱡᱽ ᱜᱮᱞᱮ ᱦᱟᱛᱟᱣ ᱠᱟᱣᱫᱮᱭᱟ᱾ ᱟᱨ ᱛᱤᱱᱟᱹᱜ ᱪᱮᱦᱨᱟ ᱦᱚᱸᱜᱼᱚ ᱱᱚᱰᱮ, ᱚᱱᱮ ᱚᱸᱰᱮ ᱵᱮᱥ ᱴᱷᱤᱠ ᱧᱮᱞᱚᱜ ᱠᱟᱱᱟ ᱦᱚᱴᱚᱜ ᱴᱷᱮᱱ᱾ ᱚᱱᱠᱟᱱ ᱯᱟᱧᱡᱟᱵᱤ ᱮᱠᱫᱚᱢ ᱥᱤᱢᱯᱤᱞ ᱥᱩᱛᱟᱹᱢ ᱨᱮᱱᱟᱜ ᱠᱟᱱᱟ, ᱵᱮᱥ ᱴᱷᱤᱠ᱾ ᱢᱟᱱᱮ ᱜᱚᱨᱚᱢ ᱨᱮ ᱦᱚᱨᱚᱜ ᱫᱚ ᱠᱚᱥᱴᱚ ᱜᱮ ᱠᱟᱹᱴᱤᱡ᱾ ᱢᱟᱱᱮ ᱧᱤᱫᱟᱹ ᱵᱮᱲᱟ ᱫᱚ ᱴᱷᱤᱠ ᱜᱮᱭᱟ, ᱦᱚᱭᱟᱭ ᱥᱮ, ᱥᱤᱧ ᱵᱮᱲᱟ ᱫᱚ ᱦᱚᱨᱚᱜ ᱵᱟᱝ ᱜᱟᱱᱚᱜᱼᱟ, ᱩᱫᱽᱜᱟᱹᱨᱟ ᱫᱚᱢᱮ᱾ ᱟᱨ ᱚᱱᱟ ᱥᱟᱶᱛᱮ ᱢᱮᱱᱟᱜᱼᱟ ᱚᱱᱟ ᱫᱷᱩᱛᱤ᱾ ᱢᱟᱱᱮ ᱫᱷᱩᱛᱤ ᱫᱚᱧ ᱠᱩᱥᱤ ᱠᱟᱫᱟ, ᱠᱤᱱᱛᱩ ᱚᱱᱟ ᱛᱮᱫ ᱫᱚ ᱪᱮᱫᱠᱟ ᱪᱚ ᱧᱮᱞᱚᱜ ᱠᱟᱱᱟ, ᱢᱟᱱᱮ ᱡᱚᱦᱚᱨ᱾ ᱟᱫᱚ ᱠᱩᱥᱤ ᱠᱟᱣᱫᱟᱞᱮ, ᱡᱟᱢᱟ ᱞᱮ ᱠᱩᱥᱤ ᱠᱟᱣᱫᱟ, ᱚᱱᱟ ᱫᱚ ᱠᱟᱹᱴᱤᱡ ᱡᱷᱟᱹᱞ ᱜᱮᱭᱟ, ᱴᱷᱤᱠ ᱜᱮ ᱧᱮᱞᱚᱜ ᱠᱟᱱᱟ᱾ ᱟᱨ ᱠᱟᱹᱡ ᱤᱭᱟᱹ ᱛᱟᱦᱮᱸ, ᱱᱚᱣᱟ ᱵᱟᱝ ᱛᱟᱦᱮᱸ ᱞᱮᱠᱷᱟᱱ ᱛᱟᱹᱣ ᱵᱷᱟᱜᱮ ᱧᱮᱞ ᱠᱚᱜᱼᱟ᱾ ᱟᱫᱚ ᱚᱱᱟ ᱫᱚ ᱜᱮᱸᱫᱟᱜ ᱤᱭᱟᱹ ᱡᱟᱢᱟ ᱥᱟᱶ ᱠᱚ ᱥᱮᱴ ᱠᱟᱜᱼᱟ, ᱫᱷᱩᱛᱤ ᱟᱨ ᱯᱟᱧᱡᱟᱵᱤ᱾ ᱠᱚᱢᱮᱱᱴ ᱠᱟᱛᱮ ᱞᱟᱹᱭ ᱯᱮ ᱥᱳᱱᱟ ᱯᱟᱧᱡᱟᱵᱤ ᱪᱮᱫᱠᱟ ᱧᱮᱞᱚᱜ ᱠᱟᱱ ᱛᱟᱭᱟ᱾ ᱛᱚ ᱚᱱᱟ ᱠᱚᱜᱮᱞᱮ ᱵᱟᱡᱟᱨ ᱟᱠᱟᱫᱟ, ᱵᱮᱥᱤ ᱠᱤᱪᱷᱩ ᱫᱚ ᱵᱟᱝ, ᱥᱩᱫᱷᱩ ᱯᱟᱹᱧᱪᱤ ᱨᱮᱱᱟᱜ, ᱯᱟᱹᱧᱪᱤ ᱫᱷᱩᱛᱤ, ᱜᱮᱸᱫᱟᱜ, ᱚᱱᱟ ᱠᱚᱜᱮ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱡᱩᱫᱤ ᱯᱮ ᱠᱩᱥᱤᱭᱟᱜ ᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾